ᱦᱮᱞᱳ ᱜᱚᱝᱠᱮ᱾ ᱦᱚᱸ, ᱦᱮᱞᱳ᱾ ᱦᱮᱸ ᱜᱚᱝᱠᱮ, ᱡᱚᱦᱟᱨ ᱜᱮ᱾ ᱡᱚᱦᱟᱨ, ᱡᱚᱦᱟᱨ, ᱦᱚᱸ, ᱡᱚᱦᱟᱨ ᱜᱮ᱾ ᱚᱠᱚᱭ, ᱨᱚᱢᱮᱥ ᱜᱚᱝᱠᱮᱢ ᱞᱟᱹᱭᱮᱜᱼᱟ ᱥᱮ ᱚᱠᱚᱭ? ᱦᱳᱭ, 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 ᱨᱚᱢᱮᱥ ᱜᱚᱝᱠᱮ᱾ ᱢᱮᱱᱮᱫᱼᱟ ᱞᱤᱧ ᱜᱚᱝᱠᱮ, ᱢᱤᱫᱴᱟᱝ ᱨᱮᱠᱚᱨᱰᱤᱝ, ᱵᱷᱚᱭᱮᱥ ᱠᱚᱞ ᱨᱮᱠᱚᱨᱰᱤᱝ ᱟᱹᱰᱤ ᱛᱮ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱛᱟᱞᱟᱨᱮ, ᱧᱮᱞᱮᱫᱼᱟ ᱞᱤᱧ ᱟᱵᱮᱱᱟᱜ ᱪᱮᱱᱮᱞ ᱦᱚᱛᱮᱛᱮ ᱥᱮ ᱵᱟᱝ, ᱟᱭᱢᱟ ᱜᱚᱴᱮᱡ ᱱᱚᱝᱠᱟᱱᱟᱜ ᱢᱤᱫ ᱵᱟᱨ ᱪᱮᱱᱮᱞ ᱧᱮᱞ ᱦᱩᱭᱱᱟ, ᱛᱚ ᱚᱱᱟ ᱠᱚ ᱵᱷᱚᱭᱮᱥ ᱠᱚᱞ ᱨᱮᱠᱚᱨᱰᱤᱝ ᱟᱸᱡᱚᱢ ᱠᱟᱛᱮ ᱵᱩᱡᱷᱟᱹᱣ ᱱᱟ, ᱟᱹᱰᱤ ᱛᱮ ᱨᱮᱴᱷᱟ ᱨᱮᱴᱷᱤ, ᱟᱹᱰᱤ ᱛᱮ ᱡᱷᱚᱜᱽᱲᱟ ᱠᱟᱹᱯᱟᱹᱨᱤᱭᱟᱹ ᱪᱟᱞᱟᱜ ᱠᱟᱱᱟ᱾ ᱛᱚ ᱩᱱᱠᱩ ᱦᱚᱲ ᱫᱚᱠᱚ ᱚᱠᱚᱭ ᱠᱟᱱᱟ ᱵᱚᱞᱮ? ᱪᱮᱫ ᱵᱟᱵᱚᱫ ᱛᱮ ᱱᱚᱝᱠᱟ ᱩᱞᱴᱟᱹ ᱯᱟᱞᱴᱟ ᱠᱟᱛᱷᱟ ᱠᱚ ᱢᱮᱛᱟᱣᱟᱢ ᱠᱟᱱᱟ? ᱪᱮᱫᱟᱜ ᱠᱚ ᱢᱮᱛᱟᱢ ᱠᱟᱱᱟ? ᱫᱷᱟᱢᱠᱟᱣ ᱢᱮᱭᱟ ᱠᱚ ᱪᱮᱫᱟᱜ? ᱩᱱᱠᱩ, ᱦᱮᱸ, ᱩᱱᱠᱩ ᱫᱚ ᱮᱠᱪᱩᱭᱮᱞᱤ ᱵᱷᱩᱵᱽᱱᱮᱥᱚᱨ ᱨᱮᱠᱚ ᱛᱟᱦᱮᱱᱟ, ᱵᱩᱡᱷᱟᱹᱣ ᱪᱮ? ᱟᱵᱚ ᱱᱚᱣᱟ ᱠᱚᱨᱮᱱ, ᱢᱟᱱᱮ, ᱵᱷᱚᱸᱡᱽ ᱠᱮᱣᱡᱷᱚᱨ ᱠᱚᱨᱮᱱ ᱥᱟᱱᱛᱟᱲ ᱠᱚ ᱵᱷᱩᱵᱽᱱᱮᱥᱚᱨ ᱨᱮ ᱱᱟᱞᱦᱟ ᱵᱷᱟᱥᱟ ᱠᱚᱠᱚ ᱥᱮᱱ ᱟᱠᱟᱱᱟ᱾ ᱚᱸᱰᱮ ᱫᱚ ᱢᱤᱫᱴᱟᱝ ᱟᱹᱛᱩ ᱠᱚᱠᱚ ᱵᱮᱱᱟᱣ ᱟᱠᱟᱜᱼᱟ᱾ ᱟᱪᱪᱷᱟ᱾ ᱡᱟᱦᱮᱨ ᱜᱟᱲ ᱠᱚᱠᱚ ᱵᱮᱨᱮᱫ ᱟᱠᱟᱜᱼᱟ᱾ ᱦᱮᱸ, ᱦᱮᱸ᱾ ᱚᱱᱠᱟ ᱠᱟᱛᱮ ᱠᱚ ᱛᱟᱦᱮᱸ ᱵᱟᱥᱟ ᱟᱠᱟᱱᱟ᱾ ᱟᱪᱪᱷᱟ᱾ ᱟᱫᱚ ᱩᱱᱠᱩ ᱜᱮ ᱟᱠᱚ ᱴᱚᱞᱟ ᱨᱮ ᱢᱟᱹᱡᱷᱤ ᱟᱛᱮ ᱠᱚ ᱵᱚᱸᱜᱟ ᱠᱮᱜᱼᱟ ᱜᱚᱬᱮᱥ ᱵᱚᱸᱜᱟ᱾ ᱜᱚᱬᱮᱥ ᱵᱚᱸᱜᱟ, ᱦᱮᱸ, ᱦᱮᱸ, ᱠᱤᱪᱷᱩ ᱫᱤᱱ ᱢᱟᱲᱟᱝ ᱨᱮ ᱚᱱᱟ ᱵᱷᱤᱰᱤᱭᱳ ᱤᱧ ᱦᱚᱧ ᱠᱚᱵᱷᱟᱨ ᱟᱠᱟᱫ ᱟᱹᱧ᱾ ᱟᱫᱚ, ᱦᱳᱭ᱾ ᱟᱪᱪᱷᱟ, ᱩᱱᱠᱩ ᱢᱟᱹᱡᱷᱤ ᱟᱛᱮ ᱠᱚ ᱵᱚᱸᱜᱟ ᱠᱮᱜᱼᱟ᱾ ᱩᱱᱠᱩ ᱥᱟᱱᱛᱟᱞ ᱠᱟᱱ ᱜᱮᱭᱟ ᱠᱚ, ᱦᱮᱸ ᱥᱮ? ᱦᱮᱸ᱾ ᱟᱪᱪᱷᱟ, ᱩᱱᱠᱩ ᱚᱸᱰᱮ ᱫᱚ ᱱᱟᱦᱟᱜ ᱵᱷᱮᱜᱟᱨ ᱵᱷᱮᱜᱟᱨ ᱟᱹᱰᱤ ᱜᱟᱱ ᱴᱚᱞᱟ ᱢᱮᱱᱟᱜᱼᱟ᱾ ᱩᱱᱠᱩ ᱡᱟᱦᱮᱨ ᱜᱟᱲ ᱵᱚᱸᱜᱟ ᱫᱚᱠᱚ ᱵᱟᱝ ᱠᱟᱱᱟ, ᱱᱚᱣᱟᱧ ᱠᱞᱤᱭᱟᱨ ᱟᱢᱟ᱾ ᱦᱮᱸ, ᱦᱮᱸ᱾ ᱡᱟᱦᱮᱨ ᱜᱟᱲ ᱨᱮ ᱡᱟᱦᱟᱸᱭ ᱠᱚ ᱵᱚᱸᱜᱟ ᱞᱮᱜᱼᱟ, ᱚᱱᱟ ᱫᱚ ᱵᱟᱝ ᱠᱟᱱᱟ ᱠᱚ᱾ ᱩᱱᱠᱩ ᱫᱚ ᱟᱠᱚ ᱴᱚᱞᱟ ᱨᱮᱠᱚ ᱵᱚᱸᱜᱟ ᱞᱮᱜᱼᱟ᱾ ᱦᱮᱸ᱾ ᱟᱨ ᱢᱟᱹᱡᱷᱤ ᱟᱛᱮ ᱠᱚ ᱵᱚᱸᱜᱟᱭᱮᱫ ᱛᱟᱦᱮᱸᱫ᱾ ᱟᱪᱪᱷᱟ᱾ ᱟᱪᱪᱷᱟ᱾ ᱟᱫᱚ ᱚᱱᱟᱜᱮ ᱟᱵᱚ ᱱᱤᱭᱩᱡᱽ ᱵᱚ ᱵᱮᱱᱟᱣ ᱞᱮᱜᱼᱟ, ᱱᱩᱠᱩ ᱫᱚ ᱚᱠᱟ ᱞᱮᱠᱟᱱ ᱥᱟᱱᱛᱟᱲ ᱠᱟᱱᱟ ᱠᱚ, ᱜᱚᱬᱮᱥ ᱵᱚᱸᱜᱟ ᱠᱚ ᱢᱟᱱᱟᱣᱮᱫᱼᱟ᱾ ᱦᱮᱸ᱾ ᱛᱤᱱᱟᱹᱜ ᱜᱟᱱ ᱠᱤᱪᱷᱩ ᱜᱟᱱ ᱠᱚᱲᱟ ᱠᱚ ᱢᱟᱱᱟᱣ ᱠᱷᱟᱱᱮᱢ ᱢᱮᱱᱟ ᱠᱚᱲᱟ ᱠᱚ ᱢᱟᱱᱟᱣᱮᱫᱼᱟ, ᱠᱤᱱᱛᱩ ᱢᱟᱹᱡᱷᱤ ᱠᱚ, ᱜᱚᱰᱮᱛ ᱠᱚ, ᱮᱢᱟᱱ ᱠᱚᱜᱮ ᱟᱹᱛᱩ ᱨᱮᱱ ᱢᱩᱬᱩᱛ ᱦᱚᱲ ᱠᱚᱜᱮ ᱠᱚ ᱵᱚᱸᱜᱟᱭᱮᱫᱼᱟ᱾ ᱮᱱᱠᱷᱟᱱ ᱱᱚᱣᱟ ᱜᱮ ᱟᱵᱚ ᱵᱚ ᱩᱱᱠᱩ ᱵᱚ ᱮᱠᱥᱯᱳᱡᱽ ᱞᱮᱫ ᱠᱚᱣᱟ, ᱚᱱᱟ ᱵᱟᱨᱮ ᱛᱮᱜᱮ ᱩᱱᱠᱩ ᱫᱚᱠᱚ ᱯᱷᱳᱱ ᱠᱮᱜᱼᱟ᱾ ᱯᱷᱳᱱ ᱠᱮᱜᱼᱟ ᱠᱚ, ᱟᱠᱚ ᱢᱤᱫᱴᱟᱝ ᱡᱟᱥᱴᱤᱯᱷᱟᱭ ᱥᱟᱱᱟᱭᱮᱫ ᱠᱚᱣᱟ, ᱟᱫᱚ ᱜᱚᱬᱮᱥ ᱵᱚᱸᱜᱟ ᱫᱚ ᱟᱵᱚᱣᱟᱜ ᱠᱟᱱ ᱜᱮᱭᱟ, ᱟᱞᱮ ᱫᱚ ᱥᱠᱩᱞ ᱠᱷᱚᱱ ᱜᱮᱞᱮ ᱪᱮᱫ ᱟᱠᱟᱫᱼᱟ ᱟᱨᱞᱮ ᱵᱚᱸᱜᱟᱭᱮᱫ ᱜᱮᱭᱟ, ᱟᱞᱮᱭᱤᱡ ᱪᱟᱸᱫᱚ ᱵᱚᱸᱜᱟ ᱠᱟᱱᱟᱭ᱾ ᱱᱚᱝᱠᱟ ᱟᱠᱚ ᱠᱚ ᱡᱟᱥᱴᱤᱯᱷᱟᱭᱮᱫᱼᱟ᱾ ᱟᱨ ᱚᱱᱮ ᱟᱸᱡᱚᱢᱮᱫ ᱜᱮᱭᱟᱵᱤᱱ ᱪᱮᱫ ᱞᱮᱠᱟ ᱧᱩ ᱵᱩᱞ ᱠᱟᱛᱮ ᱠᱚ ᱨᱚᱲᱮᱫᱼᱟ᱾ ᱦᱮᱸ, ᱟᱸᱡᱚᱢ ᱦᱩᱭᱮᱱ ᱜᱮᱭᱟ, ᱵᱚᱞᱮ ᱧᱩ ᱵᱩᱞ ᱠᱟᱛᱮ ᱩᱞᱴᱟᱹ ᱯᱟᱞᱴᱟ ᱠᱟᱛᱷᱟ ᱠᱚ ᱨᱚᱲ ᱮᱫᱟ, ᱩᱞᱴᱟᱹ ᱯᱟᱞᱴᱟ ᱠᱚ ᱢᱮᱛᱟᱣᱟᱢ ᱠᱟᱱᱟ᱾ ᱵᱩᱡᱷᱟᱹᱣ ᱠᱚ ᱨᱮᱱᱟᱜ ᱮᱢ ᱠᱳᱥᱤᱥᱮᱫ ᱠᱟᱱᱟ, ᱢᱮᱱᱠᱷᱟᱱ ᱵᱟᱝ ᱠᱚ ᱵᱩᱡᱷᱟᱹᱣ ᱮᱫᱟ, ᱩᱞᱴᱟᱹ ᱯᱟᱞᱴᱟ ᱟᱨᱚ ᱠᱟᱛᱷᱟ ᱠᱚ ᱢᱮᱱ ᱤᱫᱤᱭᱮᱫᱟ᱾ ᱟᱸᱡᱚᱢ ᱠᱮᱫ ᱜᱤᱭᱟᱹᱧ᱾ ᱛᱚ ᱚᱱᱟ ᱡᱟᱦᱟᱸ ᱜᱚᱱᱮᱥ ᱵᱚᱸᱜᱟ ᱡᱟᱦᱟᱸ ᱫᱚ ᱯᱟᱹᱧᱪᱤ ᱰᱮᱸᱜᱟ ᱠᱟᱛᱮ ᱠᱚ ᱤᱭᱟᱹ ᱞᱮᱫᱮᱭᱟ, ᱯᱩᱡᱟᱹᱣ ᱟᱫᱮ ᱛᱟᱦᱮᱱᱟ᱾ ᱚᱱᱟ ᱫᱚ ᱱᱟᱦᱟᱜ ᱟᱢᱟᱜ ᱪᱮᱱᱮᱞ ᱨᱮᱜᱮ ᱯᱩᱭᱞᱩᱧ ᱧᱮᱞ ᱞᱮᱜᱼᱟ᱾ ᱛᱚ ᱡᱟᱭᱦᱳᱠ, ᱛᱚ ᱱᱩᱠᱩ ᱦᱚᱲ ᱱᱤᱛᱚᱝ ᱪᱮᱫ ᱠᱚ ᱢᱮᱱ ᱦᱚᱪᱚᱭᱮᱫᱟ ᱵᱚᱞᱮ? ᱱᱤᱛᱚᱝ ᱫᱚ ᱚᱱᱟ ᱯᱚᱨᱮ ᱢᱟ ᱜᱟᱯᱟᱞᱢᱟᱨᱟᱣ ᱵᱟᱝ ᱦᱩᱭ ᱟᱠᱟᱱᱟ᱾ ᱦᱮᱸ ᱪᱮ, ᱡᱟᱦᱟᱸ ᱱᱟᱦᱟᱜ ᱚᱸᱰᱮ ᱫᱷᱚᱢᱠᱟᱣ ᱞᱟᱹᱜᱤᱫ ᱢᱤᱫᱴᱟᱝ ᱵᱚᱨᱚ ᱦᱚᱪᱚ ᱞᱟᱹᱜᱤᱫ ᱠᱚ ᱨᱤᱠᱟᱹ ᱞᱮᱜᱼᱟ᱾ ᱢᱟᱱᱮ ᱟᱢ ᱠᱚ ᱫᱷᱟᱢᱠᱟᱣ ᱠᱟᱛᱮ ᱠᱚ ᱢᱮᱛᱟᱢ ᱠᱟᱱᱟ ᱡᱮ ᱵᱚᱞᱮ ᱚᱱᱟ ᱵᱷᱤᱰᱤᱭᱳ ᱰᱤᱞᱤᱴ ᱢᱮ, ᱚᱪᱚᱜ ᱢᱮ, ᱦᱮᱸ? ᱰᱤᱞᱤᱴ ᱫᱚ ᱵᱟᱠᱚ ᱢᱮᱱᱮᱜᱼᱟ᱾ ᱛᱟᱦᱚᱞᱮ? ᱦᱮᱸ ᱥᱮ? ᱚᱱᱟ ᱰᱤᱞᱤᱴ ᱫᱚ ᱵᱟᱠᱚ ᱢᱮᱱᱮᱜᱼᱟ, ᱟᱠᱚ ᱫᱚᱠᱚ ᱢᱮᱱᱮᱜᱼᱟ, ᱪᱮᱫ, ᱢᱟᱱᱮ ᱪᱮᱫᱟᱜ ᱵᱟᱵᱚ ᱵᱚᱸᱜᱟᱭᱟ? ᱦᱮᱸ᱾ ᱟᱨ ᱱᱩᱭ ᱫᱚ ᱟᱞᱮᱭᱤᱡ ᱵᱚᱸᱜᱟ ᱠᱟᱱ ᱜᱮᱭᱟᱭ᱾ ᱦᱮᱸ, ᱦᱮᱸ᱾ ᱟᱞᱮ ᱞᱮ ᱵᱚᱸᱜᱟ ᱠᱮᱜᱼᱟ, ᱟᱢᱟᱜ ᱪᱮᱫ ᱚᱥᱩᱵᱤᱫᱷᱟᱭᱮᱱᱟ? ᱦᱮᱸ᱾ ᱚᱠᱚᱭ ᱵᱷᱮᱡᱟᱣᱟᱫ ᱢᱮᱭᱟ? ᱚᱠᱚᱭ ᱤᱱᱯᱷᱚᱨᱢᱮᱥᱚᱱᱮ ᱮᱢᱟᱫ ᱢᱮᱭᱟ? ᱦᱮᱸ, ᱦᱮᱸ᱾ ᱚᱱᱠᱟ ᱠᱷᱟᱹᱞᱤ ᱚᱡᱚᱛᱷᱟ ᱡᱩᱠᱛᱤ ᱠᱚ ᱡᱩᱠᱛᱤ ᱠᱟᱱᱟ᱾ ᱟᱪᱪᱷᱟ, ᱵᱷᱩᱵᱮᱱᱮᱥᱚᱨ ᱪᱮᱫ ᱟᱹᱛᱩ ᱨᱮᱱ ᱠᱟᱱᱟ ᱠᱚ ᱩᱱᱠᱩ ᱫᱚ ᱞᱟᱹᱭ ᱠᱮᱫ ᱠᱚᱣᱟ? ᱵᱷᱩᱵᱽᱱᱮᱥᱚᱨ ᱵᱟᱦᱟ ᱯᱷᱟᱨᱢ ᱢᱮᱱᱛᱮ ᱢᱮᱱᱟᱜᱼᱟ, ᱥᱟᱞᱤᱭᱟ ᱥᱟᱦᱤ ᱵᱟᱦᱟ ᱯᱷᱟᱨᱢ ᱢᱮᱱᱛᱮ ᱠᱚ ᱞᱟᱹᱭᱟ ᱚᱱᱟ ᱫᱚ᱾ ᱵᱟᱦᱟ ᱯᱷᱟᱨᱢ, ᱵᱟᱝ? ᱵᱟᱦᱟ ᱯᱷᱟᱨᱢ ᱫᱚ ᱟᱹᱛᱩ ᱠᱟᱱᱟ? ᱦᱳᱭ᱾ ᱟᱪᱪᱷᱟ, ᱟᱪᱪᱷᱟ᱾ ᱥᱟᱹᱨᱤᱜᱮ ᱟᱹᱰᱤ ᱛᱮ ᱜᱩᱱᱟᱹᱱᱚᱜ ᱞᱮᱠᱟᱱ ᱠᱟᱛᱷᱟ ᱠᱟᱱᱟ ᱱᱚᱣᱟ ᱫᱚ᱾ ᱟᱵᱚ ᱥᱟᱱᱛᱟᱲ ᱥᱚᱢᱟᱡᱽ ᱨᱮᱱ ᱦᱚᱲ ᱱᱚᱜᱼᱚ ᱱᱚᱝᱠᱟ ᱟᱵᱚᱣᱟᱜ ᱥᱚᱢᱟᱡᱽ ᱵᱟᱝᱠᱚ ᱢᱟᱱᱟᱣ ᱮᱫᱟ, ᱮᱴᱟᱜ ᱪᱷᱟᱹᱛᱤᱠ ᱡᱟᱹᱛ ᱨᱮᱱ ᱵᱚᱸᱜᱟ ᱵᱩᱨᱩ ᱠᱚ ᱢᱟᱱᱟᱣᱮᱫ ᱠᱚᱣᱟ ᱠᱚ, ᱯᱩᱡᱟᱹ ᱟᱠᱚ ᱠᱟᱱᱟ ᱠᱚ, ᱫᱮᱵᱟ ᱥᱮᱵᱟ ᱟᱠᱚ ᱠᱟᱱᱟ ᱠᱚ᱾ ᱟᱨ ᱱᱚᱣᱟ ᱠᱚ ᱡᱤᱱᱤᱥ ᱜᱮ ᱥᱟᱵ ᱨᱟᱠᱟᱵ ᱠᱟᱱ ᱠᱷᱟᱡ ᱜᱮ ᱩᱞᱴᱟᱹ ᱯᱟᱞᱴᱟ ᱠᱟᱛᱷᱟ ᱠᱚ ᱟᱨᱦᱚᱸ ᱠᱚ ᱢᱮᱱᱫᱟ ᱩᱱᱠᱩ᱾ ᱱᱚᱣᱟ ᱠᱚ ᱟᱸᱡᱚᱢ ᱠᱟᱛᱮ ᱟᱹᱰᱤ ᱫᱩᱠ ᱵᱩᱡᱷᱟᱹᱜ ᱠᱟᱱᱟ᱾ ᱛᱚᱵᱮ ᱡᱟᱭᱦᱳᱠ, ᱪᱮᱠᱟᱭᱟᱢ, ᱱᱩᱠᱩ ᱫᱚ ᱵᱩᱡᱷᱟᱹᱣ ᱠᱚ ᱡᱟᱹᱨᱩᱲ ᱠᱟᱱ ᱜᱮᱭᱟ᱾ ᱟᱨ ᱱᱚᱣᱟ ᱫᱚ ᱟᱵᱚ ᱜᱚᱱᱮᱥ ᱵᱚᱸᱜᱟ ᱫᱚ ᱟᱵᱚᱣᱟᱜ ᱥᱚᱢᱟᱡᱽ ᱨᱮᱱᱟᱜ ᱫᱚ ᱵᱟᱝ ᱠᱟᱱᱟ᱾ ᱦᱳᱭ, ᱩᱱᱠᱩ ᱢᱟᱱᱮ ᱵᱟᱠᱚ ᱵᱩᱡᱷᱟᱹᱜ ᱠᱟᱱᱟ, ᱚᱱᱟ ᱟᱵᱚ ᱵᱩᱡᱷᱟᱹᱣ ᱞᱟᱹᱜᱤᱫ ᱜᱮᱵᱚ ᱨᱤᱠᱟᱹᱭᱮᱫ ᱛᱟᱦᱮᱸ ᱫᱚ᱾ ᱵᱟᱝ, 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 ᱟᱢ ᱡᱟᱦᱟᱸᱢ ᱠᱟᱹᱢᱤ ᱤᱫᱤᱭᱮᱫᱟ, ᱟᱹᱰᱤ ᱵᱮᱥ ᱮᱢ ᱠᱟᱹᱢᱤ ᱤᱫᱤᱭᱮᱫᱟ᱾ ᱟᱨ ᱱᱩᱠᱩ ᱥᱚᱢᱟᱡᱽ ᱨᱮᱱ ᱦᱚᱲ ᱵᱩᱡᱷᱟᱹᱣ ᱠᱚ ᱞᱟᱹᱜᱤᱫ ᱛᱮ ᱟᱹᱰᱤ ᱢᱚᱡᱽ ᱢᱚᱡᱽ ᱵᱷᱤᱰᱤᱭᱳ ᱠᱚᱢ ᱵᱮᱱᱟᱣ ᱤᱫᱤᱭᱮᱫᱟ, ᱟᱹᱰᱤ ᱥᱟᱨᱦᱟᱣ ᱚᱱᱟ ᱞᱟᱹᱜᱤᱫ ᱛᱮ᱾ ᱛᱟᱭᱚᱢ ᱱᱩᱠᱩ ᱧᱮᱞ ᱠᱚᱵᱤᱱ, ᱱᱩᱠᱩ ᱟᱨ ᱢᱤᱫᱴᱟᱝ ᱤᱱᱴᱟᱨᱮᱥᱴᱤᱝ ᱠᱟᱛᱷᱟ ᱱᱚᱣᱟ, ᱟᱠᱚ ᱴᱚᱞᱟ ᱨᱮ ᱢᱟᱱᱮ ᱜᱩᱨᱩ ᱜᱚᱢᱠᱮᱭᱟᱜ ᱮᱠᱴᱤᱵᱷᱤᱴᱤ, ᱢᱮᱱᱫᱚ ᱜᱩᱨᱩ ᱜᱚᱢᱠᱮᱭᱟᱜ ᱡᱟᱱᱟᱢ ᱢᱟᱦᱟ, ᱚᱞᱪᱤᱠᱤ ᱪᱮᱛᱟᱱ ᱨᱮ ᱟᱹᱰᱤ ᱥᱚᱪᱮᱛᱚᱱ ᱢᱮᱱᱟᱜ ᱠᱚᱣᱟ᱾ ᱦᱮᱸ, ᱦᱮᱸ᱾ ᱱᱩᱠᱩ ᱦᱚᱲ ᱜᱮ? ᱠᱟᱨᱡᱚᱠᱨᱚᱢ ᱠᱚᱠᱚ ᱠᱚᱨᱟᱣᱟ᱾ ᱱᱩᱠᱩ ᱦᱚᱲ ᱜᱮ? ᱦᱮᱸ, ᱱᱩᱠᱩ ᱦᱚᱲ ᱜᱮ᱾ ᱦᱮᱸ, ᱦᱮᱸ᱾ ᱢᱮᱱᱠᱷᱟᱱ ᱱᱤᱠᱩ ᱦᱚᱲ ᱜᱮ ᱜᱚᱬᱮᱥ ᱠᱚ ᱵᱚᱸᱜᱟᱭᱟ, ᱮᱱᱠᱷᱟᱱ ᱢᱤᱫᱴᱮᱱ ᱦᱟᱦᱟᱲᱟᱜ ᱠᱟᱛᱷᱟ ᱵᱟᱢ ᱵᱩᱡᱷᱟᱹᱣᱟ? ᱢᱟᱱᱮ ᱱᱩᱠᱩ ᱪᱮᱫ ᱠᱚ ᱪᱮᱫ ᱮᱱᱟ? ᱦᱮᱸ ᱡᱮ, ᱚᱸᱰᱮ ᱜᱩᱨᱩ ᱜᱚᱢᱠᱮᱭᱟᱜ ᱠᱟᱛᱷᱟ ᱠᱚ ᱪᱟᱨᱪᱟ ᱠᱮᱜᱼᱟ, ᱜᱟᱞᱢᱟᱨᱟᱣ ᱮᱱᱟ ᱠᱚ, ᱩᱱᱟᱹᱜ ᱠᱚ ᱢᱟᱱᱮ ᱪᱟᱨᱪᱟᱭᱟ, ᱮᱱᱠᱷᱟᱱ ᱫᱚ ᱪᱮᱫ ᱠᱚ ᱪᱮᱫᱚᱜ ᱠᱟᱱᱟ? ᱦᱮᱸ ᱪᱮ, ᱚᱱᱟᱛᱮ ᱟᱵᱚ ᱫᱚ ᱟᱨᱦᱚᱸ ᱱᱩᱠᱩ ᱫᱚᱵᱚ ᱮᱠᱥᱯᱳᱡᱽ ᱞᱮᱫ ᱠᱚᱣᱟ ᱚᱱᱟ ᱠᱷᱟᱹᱛᱤᱨ ᱜᱮ᱾ ᱦᱮᱸ᱾ ᱟᱯᱮ ᱩᱱᱟᱹᱜ ᱵᱟᱰᱟᱭ ᱠᱟᱛᱮᱫ, ᱵᱟᱰᱟᱭ ᱟᱠᱟᱫ ᱦᱚᱲ ᱠᱟᱱᱟ ᱯᱮ, ᱟᱨ ᱱᱚᱝᱠᱟ ᱯᱮ ᱠᱟᱹᱢᱤᱭᱟ᱾ ᱱᱚᱣᱟ ᱫᱚ ᱢᱤᱫᱴᱟᱝ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱟᱯᱮ ᱢᱩᱲᱩᱫ ᱦᱚᱲ ᱠᱟᱱᱟ, ᱟᱹᱛᱩ ᱨᱮᱱ ᱢᱩᱲᱩᱫ ᱦᱚᱲ ᱠᱟᱱᱟ ᱠᱚ, ᱢᱟᱱᱮ ᱟᱹᱛᱩ ᱪᱟᱪᱞᱟᱣ ᱦᱚᱲ᱾ ᱦᱮᱸ, ᱦᱮᱸ᱾ ᱟᱹᱛᱩ ᱪᱟᱪᱞᱟᱣ ᱦᱚᱲ ᱜᱮ ᱡᱩᱫᱤ ᱱᱚᱜᱼᱚᱭ ᱱᱚᱝᱠᱟ ᱠᱚ ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱠᱚ ᱟᱵᱚ ᱴᱷᱮᱱ ᱠᱚ ᱚᱨ ᱠᱷᱟᱹᱲᱟ, ᱮᱱᱠᱷᱟᱱ ᱫᱚ ᱱᱚᱣᱟ ᱫᱚ ᱟᱠᱚᱣᱟᱜ ᱵᱮᱠᱛᱤᱜᱚᱛ ᱨᱮᱱᱟᱜ ᱠᱟᱛᱷᱟ ᱥᱩᱢᱩᱝ ᱫᱚ ᱵᱟᱭ ᱛᱟᱦᱮᱸ ᱞᱮᱱᱟ᱾ ᱵᱟᱝ ᱛᱟᱦᱮᱸ ᱞᱮᱱᱟ ᱥᱮ, ᱜᱚᱴᱟ ᱱᱚᱣᱟ ᱥᱚᱢᱟᱡᱽ᱾ ᱠᱟᱛᱷᱟ ᱫᱚ ᱢᱤᱫᱴᱟᱝ ᱥᱟᱢᱟᱡᱤᱠ ᱠᱟᱛᱷᱟ ᱨᱮ ᱯᱚᱨᱤᱵᱚᱨᱛᱚᱱ ᱮᱱᱟ᱾ ᱦᱮᱸ ᱪᱮ? ᱟᱫᱚ ᱚᱱᱟ ᱥᱟᱢᱟᱡᱤᱠ ᱡᱮᱦᱮᱛᱩ ᱯᱚᱨᱤᱵᱚᱨᱛᱚᱱ ᱮᱱᱟ, ᱮᱱᱠᱷᱟᱱ ᱚᱱᱟ ᱞᱟᱹᱜᱤᱫ ᱜᱮ ᱟᱵᱚ ᱫᱚ ᱩᱱᱠᱩ ᱵᱚ ᱮᱠᱥᱯᱳᱡᱽ ᱞᱮᱫ ᱠᱚᱣᱟ᱾ ᱟᱪᱪᱷᱟ, ᱟᱪᱪᱷᱟ, ᱮᱭ ᱦᱩᱭᱩᱜ ᱠᱟᱱᱟ ᱵᱮᱯᱟᱨ᱾ ᱟᱫᱚ ᱤᱧ ᱟᱹᱰᱤ ᱠᱟᱡᱟᱠ ᱤᱧ ᱧᱮᱞ ᱮᱫᱟ, ᱚᱱᱟ ᱦᱚᱞᱟ ᱠᱷᱚᱡ ᱤᱧ ᱧᱮᱞ ᱮᱫᱟ, ᱦᱚᱞᱟ ᱦᱚᱸᱧ ᱧᱮᱞ ᱠᱮᱫᱟ, ᱛᱮᱦᱮᱧ ᱦᱚᱸᱧ ᱧᱮᱞ ᱠᱮᱫᱟ, ᱡᱟᱭᱦᱳᱠ ᱵᱤᱞᱟᱥᱤᱱᱤᱭᱟᱜ ᱨᱮ᱾ ᱛᱚ ᱱᱚᱜᱼᱚ ᱱᱚᱝᱠᱟ ᱜᱮ ᱟᱹᱰᱤ ᱛᱮ ᱜᱚᱱᱰᱚᱜᱳᱞ ᱪᱟᱞᱟᱜ ᱠᱟᱱᱟ᱾ ᱟᱫᱚ ᱱᱩᱠᱩ ᱦᱚᱲ ᱡᱟᱦᱟᱸᱭ ᱠᱟᱱᱟ ᱠᱚ, ᱱᱩᱠᱩ ᱵᱩᱡᱷᱟᱹᱣ ᱩᱪᱤᱛ ᱠᱟᱱ ᱛᱟᱠᱚᱣᱟ, ᱵᱩᱡᱷᱟᱹᱣ ᱫᱚᱨᱠᱟᱨ ᱠᱟᱱ ᱛᱟᱠᱚᱣᱟ, ᱱᱟᱠᱤ ᱩᱞᱴᱟᱹᱣ ᱛᱮ ᱨᱟᱸᱜᱟᱜ ᱫᱚᱨᱠᱟᱨ ᱠᱟᱱ ᱛᱟᱠᱚᱣᱟ᱾ ᱱᱩᱠᱩ ᱵᱩᱡᱷᱟᱹᱣ ᱥᱛᱷᱤᱛᱤ ᱨᱮ ᱵᱟᱹᱱᱩᱜ ᱠᱚᱣᱟ᱾ ᱟᱨ ᱟᱠᱚ ᱠᱚ ᱢᱮᱱᱟ, "ᱟᱞᱮ ᱫᱚ ᱵᱟᱞᱮ ᱵᱩᱡᱷᱟᱹᱣᱟ, ᱟᱞᱮ ᱱᱤᱨᱞᱚᱡᱽ", ᱢᱟᱱᱮ ᱱᱚᱣᱟ ᱫᱚ ᱟᱠᱚ ᱵᱩᱡᱷᱟᱹᱣ ᱥᱛᱷᱤᱛᱤ ᱨᱮᱜᱮ ᱵᱟᱹᱱᱩᱜ ᱠᱚᱣᱟ᱾ ᱱᱤᱨᱞᱚᱡᱽ ᱡᱟᱦᱟᱸᱭ ᱵᱚ ᱢᱮᱛᱟ ᱠᱚᱣᱟ, ᱡᱟᱦᱟᱸᱭ ᱟᱵᱚᱣᱟᱜ ᱥᱚᱝᱥᱠᱨᱤᱛᱤ ᱫᱷᱚᱝᱥᱚᱠᱟᱨᱤ ᱡᱩᱫᱤ ᱵᱚ ᱢᱮᱛᱟ ᱠᱚᱣᱟ, ᱮᱱᱠᱷᱟᱱ ᱱᱚᱜᱼᱚ ᱱᱚᱝᱠᱟᱱ ᱦᱚᱲ ᱠᱟᱱ ᱜᱮᱭᱟ ᱠᱚ᱾ ᱦᱮᱸ, ᱦᱮᱸ᱾ ᱱᱚᱣᱟ ᱫᱚ ᱮᱠᱵᱟᱨᱮ ᱜᱟᱞᱟᱛ ᱦᱩᱭᱩᱜ ᱠᱟᱱᱟ᱾ ᱱᱚᱣᱟ ᱫᱚ ᱮᱠᱵᱟᱨᱮ ᱵᱟᱝ, ᱨᱚᱢᱮᱥ ᱜᱚᱢᱠᱮ, ᱤᱧ ᱢᱮᱱᱮᱫᱼᱟ ᱪᱮᱫ, ᱟᱸᱡᱚᱢ ᱢᱮ ᱱᱟᱥᱮ᱾ ᱠᱟᱛᱷᱟ ᱦᱩᱭᱩᱜ ᱠᱟᱱᱟ, ᱵᱷᱟᱞᱤᱭᱟᱜ ᱫᱚ ᱵᱷᱟᱞᱤᱭᱟᱜ ᱠᱟᱱᱟ ᱟᱨ ᱵᱟᱹᱲᱤᱡᱟᱜ ᱫᱚ ᱵᱟᱹᱲᱤᱡᱟᱜ ᱠᱟᱱᱟ᱾ ᱛᱚᱵᱮ ᱚᱠᱟᱴᱟᱜ ᱵᱷᱟᱞᱤᱭᱟᱜ ᱠᱟᱱᱟ, ᱚᱱᱟ ᱫᱚ ᱵᱷᱟᱞᱤ ᱜᱮᱵᱚᱱ ᱢᱮᱛᱟᱜᱼᱟ, ᱟᱨ ᱚᱠᱟᱴᱟᱜ ᱵᱟᱹᱲᱤᱡ ᱦᱩᱭᱩᱜ ᱠᱟᱱᱟ, ᱚᱱᱟ ᱫᱚ ᱵᱟᱹᱲᱤᱡ ᱜᱮᱵᱚᱱ ᱢᱮᱛᱟᱜᱼᱟ᱾ ᱡᱩᱫᱤ ᱵᱟᱹᱲᱤᱡ ᱡᱟᱦᱟᱸᱭ ᱠᱚ ᱪᱮᱠᱟᱭᱮᱫᱟ ᱟᱨ ᱚᱱᱟ ᱩᱱᱠᱩ ᱮᱠᱥᱯᱳᱡᱽ ᱵᱟᱠᱷᱨᱟ ᱛᱮ, ᱫᱤᱥᱚᱢ ᱦᱚᱲ ᱴᱷᱮᱱ ᱥᱚᱫᱚᱨ ᱵᱟᱠᱷᱨᱟ ᱛᱮ, ᱛᱮᱦᱮᱧ ᱱᱚᱝᱠᱟ ᱡᱩᱫᱤ ᱟᱵᱚ ᱫᱷᱟᱢᱠᱟᱱᱤ ᱵᱚᱱ ᱡᱚᱢᱟ ᱥᱮ ᱫᱷᱟᱢᱠᱟᱱᱤ ᱠᱚ ᱮᱢᱟ ᱵᱚᱱᱟ, ᱱᱚᱣᱟ ᱫᱚ ᱮᱠᱵᱟᱨᱮ ᱜᱟᱞᱟᱛ ᱠᱟᱱᱟ᱾ ᱟᱨ ᱱᱩᱠᱩ ᱡᱟᱦᱟᱸᱭ ᱠᱚ ᱠᱟᱹᱢᱤᱭᱮᱫᱟ ᱱᱚᱝᱠᱟ, ᱱᱚᱣᱟ ᱦᱚᱸ ᱜᱟᱞᱟᱛ ᱠᱟᱱ ᱛᱟᱠᱚᱣᱟ᱾ ᱟᱨ ᱫᱤᱥᱚᱢ ᱦᱚᱲ ᱱᱚᱣᱟ ᱠᱟᱛᱷᱟ ᱵᱩᱡᱷᱟᱹᱣ ᱫᱚᱨᱠᱟᱨ ᱠᱟᱱ ᱛᱟᱠᱚᱣᱟ ᱡᱮ ᱵᱚᱞᱮ ᱜᱚᱱᱮᱥ ᱵᱚᱸᱜᱟ ᱫᱚ ᱟᱵᱚ ᱥᱚᱢᱟᱡᱽ ᱨᱮᱱ ᱫᱚ ᱵᱟᱝ ᱠᱟᱱᱟᱭ᱾ ᱜᱚᱱᱮᱥ ᱵᱚᱸᱜᱟ, ᱥᱚᱨᱚᱥᱚᱛᱤ ᱵᱚᱸᱜᱟ, ᱱᱩᱠᱩ ᱠᱚᱫᱚ ᱟᱵᱚᱨᱮᱱ ᱫᱚ ᱥᱟᱱᱛᱟᱲ ᱥᱚᱢᱟᱡᱽ ᱨᱮᱱ ᱫᱚ ᱵᱟᱝ ᱠᱟᱱᱟ ᱠᱚ᱾ ᱛᱚᱵᱮ ᱱᱚᱜᱼᱚ ᱱᱚᱣᱟ ᱡᱤᱱᱤᱥ ᱟᱹᱰᱤ ᱟᱭᱢᱟ ᱦᱚᱲ ᱜᱮ ᱱᱤᱛᱚᱝ ᱱᱤᱭᱟᱹ ᱦᱟᱹᱨᱤᱡ ᱛᱮ ᱵᱟᱝᱜᱟᱞ ᱨᱮᱦᱚᱸ ᱥᱮ ᱩᱲᱤᱥᱥᱟ ᱨᱮᱦᱚᱸ ᱥᱮ ᱡᱷᱟᱲᱠᱷᱚᱸᱰ ᱠᱚᱨᱮ ᱦᱚᱸᱧ ᱧᱮᱞ ᱵᱟᱲᱟ ᱠᱮᱫ ᱠᱚᱣᱟ, ᱟᱹᱰᱤ ᱟᱭᱢᱟ ᱦᱚᱲ ᱜᱟᱱ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ᱾ ᱟᱨ ᱟᱸᱫᱷᱟ ᱯᱟᱹᱛᱭᱟᱹᱣ ᱨᱮ ᱢᱮᱱᱟᱜ ᱠᱚ ᱠᱷᱟᱹᱛᱤᱨ ᱛᱮ ᱱᱟᱦᱟᱜ ᱵᱚᱸᱜᱟ ᱵᱩᱨᱩ ᱟᱭᱢᱟ ᱫᱤᱱ ᱦᱮᱸ, ᱟᱸᱫᱷᱟ ᱯᱟᱹᱛᱭᱟᱹᱣ ᱫᱚ ᱟᱸᱫᱷᱟ ᱯᱟᱹᱛᱭᱟᱹᱣ ᱦᱚᱸᱵᱚ ᱢᱮᱱ ᱫᱟᱲᱮᱭᱟᱜᱼᱟ᱾ ᱛᱟᱨᱯᱚᱨᱮ ᱪᱤᱠᱟᱹᱜ ᱠᱟᱱᱟ ᱪᱮ, ᱟᱵᱚ ᱢᱟᱱᱮ ᱦᱚᱲ ᱠᱚ ᱰᱟᱭᱵᱷᱟᱨᱴᱚᱜ ᱠᱟᱱᱟ, ᱟᱵᱚᱣᱟᱜ ᱠᱟᱞᱪᱟᱨ ᱠᱷᱚᱱ ᱠᱚ ᱥᱟᱦᱟᱜ ᱠᱟᱱᱟ᱾ ᱥᱟᱦᱟᱜ ᱠᱟᱱᱟ᱾ ᱦᱮᱸ ᱥᱮ? ᱦᱮᱸ, ᱦᱮᱸ᱾ ᱥᱟᱦᱟᱜ ᱠᱟᱱᱟ ᱠᱚ᱾ ᱱᱚᱰᱮ ᱱᱩᱠᱩ ᱧᱮᱞ ᱠᱚᱵᱤᱱ, ᱱᱩᱠᱩ ᱪᱮᱫ ᱞᱮᱠᱟ ᱠᱚ ᱯᱨᱚᱢᱳᱴᱮᱜᱼᱟ᱾ ᱢᱟᱱᱮ ᱜᱚᱬᱮᱥ ᱵᱚᱸᱜᱟ ᱨᱮ ᱡᱩᱫᱤ ᱟᱢ ᱛᱤᱨᱞᱟᱹ ᱠᱚ ᱞᱟᱹᱜᱤᱫ ᱠᱚ ᱱᱚᱣᱟ ᱠᱚ ᱚᱯᱷᱟᱨ ᱠᱚᱠᱚ ᱫᱚᱦᱚᱭᱮᱜᱼᱟ᱾ ᱜᱚᱬᱮᱥ ᱵᱚᱸᱜᱟ ᱨᱮ ᱡᱩᱫᱤ ᱟᱢ ᱟᱹᱰᱤ ᱥᱟᱡᱟᱣ ᱥᱟᱯᱲᱟᱣ ᱠᱟᱛᱮᱫ ᱮᱢ ᱦᱤᱡᱩᱜᱼᱟ ᱟᱨᱮᱢ ᱮᱱᱮᱡᱼᱟ, ᱞᱩᱦᱩᱠᱟᱢ ᱰᱤᱡᱮ ᱥᱟᱣᱩᱱᱰ ᱥᱟᱰᱮ ᱠᱟᱛᱮ, ᱮᱱᱠᱷᱟᱱ ᱚᱱᱟ ᱞᱟᱹᱜᱤᱫ ᱥᱤᱨᱯᱟᱹ ᱠᱚ ᱮᱢᱟ ᱠᱚ ᱠᱟᱱᱟ᱾ ᱦᱮᱸ, ᱦᱮᱸ᱾ ᱥᱤᱨᱯᱟᱹ ᱠᱚ ᱮᱢᱟ ᱠᱚ ᱠᱟᱱᱟ, ᱚᱠᱚᱭ ᱵᱟᱹᱞᱴᱤᱱ ᱠᱚ ᱮᱢᱟᱭ ᱠᱟᱱᱟ, ᱚᱠᱚᱭ ᱡᱷᱟᱹᱞ ᱯᱟᱹᱧᱪᱤ ᱠᱚ ᱮᱢᱟ ᱠᱚ ᱠᱟᱱᱟ, ᱡᱷᱟᱹᱞ ᱥᱟᱹᱲᱤ, ᱯᱟᱹᱧᱪᱤ, ᱠᱟᱪᱟ, ᱱᱚᱝᱠᱟ ᱮᱢ ᱠᱟᱛᱮᱫ ᱠᱚ ᱥᱟᱨᱦᱟᱣᱮᱫ ᱠᱚᱣᱟ᱾ ᱦᱮᱸ, ᱦᱮᱸ᱾ ᱛᱟ ᱢᱟᱱᱮ ᱫᱚ ᱦᱚᱲ ᱚᱸᱰᱮ ᱠᱚ ᱮᱱᱠᱟᱨᱮᱡᱽ ᱮᱫ ᱠᱚᱣᱟ, ᱦᱚᱦᱚ ᱟᱹᱜᱩᱭᱮᱫ ᱠᱚᱣᱟ ᱠᱚ, "ᱫᱮᱞᱟ ᱦᱤᱡᱩᱜ ᱯᱮ ᱟᱞᱮᱭᱟᱜ ᱜᱚᱬᱮᱥ ᱵᱚᱸᱜᱟ ᱟᱠᱷᱲᱟ ᱨᱮ, ᱡᱩᱫᱤ ᱯᱮ ᱮᱱᱮᱡᱼᱟ ᱮᱱᱠᱷᱟᱱ ᱥᱤᱨᱯᱟᱹ ᱧᱟᱢᱚᱜᱼᱟ᱾" ᱥᱤᱨᱯᱟᱹ ᱧᱟᱢᱚᱜᱼᱟ, ᱦᱮᱸ᱾ ᱦᱮᱸ, ᱱᱚᱜᱼᱚᱭ ᱱᱚᱝᱠᱟ ᱠᱚ ᱮᱱᱠᱟᱨᱮᱡᱽ ᱮᱫ ᱠᱚᱣᱟ᱾ ᱟᱠᱚ ᱢᱤᱫ ᱫᱤᱱ ᱜᱟᱱ ᱦᱚᱸ ᱵᱟᱠᱚ ᱩᱭᱦᱟᱹᱨᱟ ᱫᱮ ᱵᱟᱦᱟ ᱵᱚᱸᱜᱟ ᱨᱮᱠᱚ ᱮᱱᱮᱡ ᱠᱟᱱᱟ, ᱱᱩᱠᱩ ᱜᱤᱫᱽᱨᱟᱹ ᱵᱮᱥ ᱠᱚ ᱮᱱᱮᱡ ᱠᱮᱜᱼᱟ, ᱱᱩᱠᱩ ᱵᱚ ᱥᱤᱨᱯᱟᱹ ᱵᱚ ᱮᱢᱟ ᱠᱚᱣᱟ, ᱱᱚᱣᱟ ᱫᱚ ᱵᱟᱝ ᱜᱮ᱾ ᱵᱟᱝ, ᱵᱟᱝ, ᱵᱟᱝ᱾ ᱜᱚᱬᱮᱥ ᱵᱚᱸᱜᱟ ᱟᱠᱷᱲᱟ ᱨᱮ ᱡᱩᱫᱤ ᱟᱯᱮ ᱯᱮ ᱮᱱᱮᱡᱼᱟ, ᱮᱱᱠᱷᱟᱱ ᱥᱤᱨᱯᱟᱹ ᱯᱮ ᱧᱟᱢᱟ᱾ ᱦᱮᱸ᱾ ᱵᱟᱦᱟ ᱵᱚᱸᱜᱟ ᱨᱮ ᱟᱠᱷᱲᱟ ᱨᱮ ᱡᱩᱫᱤ ᱟᱯᱮ ᱯᱮ ᱮᱱᱮᱡᱼᱟ, ᱮᱱᱠᱷᱟᱱ ᱪᱮᱫ ᱦᱚᱸ ᱵᱟᱯᱮ ᱧᱟᱢᱟ᱾ ᱦᱮᱸ᱾ ᱱᱚᱣᱟ ᱢᱤᱫᱴᱟᱝ ᱢᱮᱥᱮᱡᱽ ᱪᱟᱞᱟᱜ ᱠᱟᱱᱟ᱾ ᱥᱚᱢᱟᱡᱽ ᱦᱮᱸ ᱪᱮ, ᱱᱚᱣᱟ ᱫᱚ ᱮᱠᱫᱚᱢ, ᱦᱮᱸ, ᱱᱚᱣᱟ ᱫᱚ ᱯᱩᱨᱟᱹ ᱥᱚᱢᱟᱡᱽ ᱯᱨᱚᱵᱷᱟᱵᱤᱛ ᱠᱟᱱᱟ, ᱥᱚᱢᱟᱡᱽ ᱮ ᱰᱟᱭᱵᱷᱟᱨᱴ ᱮᱜᱼᱟ, ᱦᱤᱱᱫᱩᱡᱤᱢ ᱯᱩᱨᱟᱹ ᱡᱚᱵᱚᱨ ᱠᱚ ᱚᱨ ᱠᱷᱟᱹᱲᱮᱜᱼᱟ᱾ ᱦᱮᱸ, ᱦᱮᱸ, ᱡᱚᱵᱚᱨ᱾ ᱟᱨ ᱱᱚᱣᱟ, ᱦᱚᱸ, ᱱᱚᱣᱟ ᱵᱩᱡᱷᱟᱹᱣ ᱞᱟᱹᱜᱤᱫ ᱩᱱᱠᱩ ᱦᱚᱲ ᱟᱨ ᱵᱟᱹᱱᱩᱜ ᱟᱠᱟᱫ ᱠᱚᱣᱟ, ᱵᱩᱡᱷᱟᱹᱣ ᱥᱛᱷᱤᱛᱤ ᱨᱮᱜᱮ ᱵᱟᱹᱱᱩᱜ ᱟᱠᱟᱫ ᱠᱚᱣᱟ᱾ ᱱᱚᱣᱟ ᱚᱵᱚᱥᱛᱷᱟ ᱟᱠᱟᱱᱟ ᱠᱚ ᱩᱱᱠᱩ ᱦᱚᱲ ᱫᱚ᱾ ᱟᱫᱚ ᱱᱚᱣᱟ ᱡᱤᱱᱤᱥ ᱵᱩᱡᱷᱟᱹᱣ ᱞᱟᱹᱠᱛᱤ ᱠᱟᱱ ᱛᱟᱠᱚᱣᱟ, ᱠᱟᱨᱚᱱ ᱪᱮᱫᱟᱜ ᱥᱮ ᱟᱵᱚ ᱡᱟᱦᱟᱸᱭ ᱥᱳᱥᱟᱞ ᱢᱤᱰᱤᱭᱟ ᱨᱮᱵᱚᱱ ᱠᱟᱹᱢᱤ ᱠᱟᱱᱟ, ᱟᱵᱚ ᱫᱚ ᱡᱟᱦᱟᱱᱟᱜ ᱵᱷᱩᱞ ᱫᱚ ᱱᱟᱦᱟᱜ ᱵᱟᱝᱵᱚᱱ ᱨᱚᱲᱟ, ᱦᱩᱫᱤᱥ ᱪᱤᱱᱛᱟᱹ ᱠᱟᱛᱮ ᱜᱩᱱᱟᱹᱱ ᱵᱟᱲᱟ ᱠᱟᱛᱮ ᱜᱮᱵᱚᱱ ᱨᱚᱲᱟ᱾ ᱚᱠᱟᱴᱟᱜ ᱜᱟᱞᱟᱛ ᱦᱩᱭᱩᱜ ᱠᱟᱱᱟ, ᱜᱟᱞᱟᱛ ᱡᱩᱫᱤ ᱦᱩᱭ ᱞᱮᱱ ᱠᱷᱟᱡ ᱚᱵᱚᱥᱥᱳᱭ ᱟᱵᱚ ᱫᱚ ᱚᱱᱟ ᱨᱮᱱᱟᱜ ᱮᱠᱥᱮᱱ ᱫᱚᱵᱚᱱ ᱦᱟᱛᱟᱣᱮᱫ ᱠᱟᱱ ᱜᱮᱭᱟ, ᱟᱢ ᱛᱟᱨᱯᱟ ᱠᱷᱚᱡ ᱥᱮ ᱤᱧ ᱛᱟᱨᱯᱟ ᱠᱷᱚᱡ ᱦᱚᱸ, ᱥᱮ ᱟᱭᱢᱟ ᱟᱭᱢᱟ ᱤᱭᱩᱴᱩᱵᱟᱨ ᱱᱚᱝᱠᱟ ᱢᱮᱱᱟᱜ ᱠᱚ ᱛᱟᱵᱚᱱᱟ ᱟᱨᱦᱚᱸ ᱵᱷᱟᱞᱮ ᱵᱷᱟᱞᱮ ᱥᱳᱥᱟᱞ ᱢᱤᱰᱤᱭᱟ ᱛᱟᱞᱟᱨᱮ᱾ ᱛᱚ ᱱᱚᱣᱟ ᱡᱟᱦᱟᱸ ᱵᱟᱹᱲᱤᱡ ᱡᱤᱱᱤᱥ ᱠᱟᱱᱟ, ᱱᱚᱣᱟ ᱵᱟᱹᱲᱤᱡ ᱡᱤᱱᱤᱥ ᱫᱚ ᱚᱵᱚᱥᱥᱳᱭ ᱱᱚᱣᱟ ᱫᱚ ᱨᱚᱲ ᱨᱟᱠᱟᱵ ᱛᱮᱜᱮ ᱡᱟᱹᱨᱩᱲ ᱠᱟᱱᱟ, ᱱᱚᱣᱟ ᱫᱚ ᱜᱟᱞᱟᱛ ᱠᱟᱱᱟ, ᱠᱟᱨᱚᱱ ᱡᱮᱦᱮᱛᱩ ᱜᱚᱱᱮᱥ ᱵᱚᱸᱜᱟ ᱟᱵᱚ ᱥᱚᱢᱟᱡᱽ ᱨᱮᱱ ᱵᱟᱝ ᱠᱟᱱᱟ, ᱡᱟᱦᱮᱨ ᱨᱮᱠᱚ ᱯᱩᱡᱟᱹᱣᱟᱭ, ᱵᱚᱸᱜᱟᱣᱟᱭ ᱠᱟᱱᱟ, ᱱᱚᱣᱟ ᱫᱚ ᱜᱟᱞᱟᱛ ᱢᱮᱥᱮᱡᱽ ᱠᱟᱱᱟ, ᱱᱚᱣᱟ ᱫᱚ ᱮᱠᱟᱞ ᱛᱮᱜᱮ ᱵᱟᱝ ᱴᱷᱤᱠᱚᱜ ᱠᱟᱱᱟ᱾ ᱴᱷᱤᱠ ᱜᱮᱭᱟ, ᱟᱹᱰᱤ ᱟᱭᱢᱟ ᱟᱭᱢᱟ ᱥᱟᱨᱦᱟᱣ ᱨᱚᱢᱮᱥ ᱜᱚᱢᱠᱮ, ᱱᱚᱝᱠᱟᱱᱟᱜ ᱱᱤᱭᱩᱡᱽ ᱡᱟᱦᱟᱸ ᱠᱟᱱ ᱛᱟᱵᱚᱱᱟ, ᱫᱤᱥᱚᱢ ᱥᱟᱶᱛᱟ ᱨᱮ ᱡᱟᱦᱟᱸᱢ ᱡᱟᱜᱽᱨᱚᱛᱚᱭᱮᱫ ᱠᱚᱣᱟ, ᱱᱚᱣᱟ ᱫᱚ ᱟᱹᱰᱤ ᱢᱚᱡᱽ ᱮᱢ ᱠᱟᱹᱢᱤ ᱠᱟᱱᱟ, ᱟᱹᱰᱤ ᱢᱚᱡᱽ ᱤᱧ ᱟᱹᱭᱠᱟᱹᱣ ᱠᱮᱫᱟ ᱤᱧ ᱦᱚᱸ᱾ ᱟᱨ ᱱᱚᱝᱠᱟ ᱜᱮ ᱦᱤᱡᱩᱜ ᱠᱟᱱ ᱫᱤᱱ ᱨᱮᱦᱚᱸ, ᱦᱟᱯᱮᱱ ᱫᱤᱱ ᱨᱮᱦᱚᱸ ᱚᱱᱠᱟ ᱛᱤᱸᱜᱩ ᱡᱟᱸᱜᱤᱱ ᱛᱟᱵᱚᱱ ᱢᱮ᱾ ᱟᱨ ᱟᱢ ᱥᱟᱯᱳᱨᱴ ᱨᱮ ᱡᱚᱛᱚ ᱦᱚᱲ, ᱫᱤᱥᱚᱢ ᱦᱚᱲ, ᱤᱧ ᱦᱚᱸ ᱥᱮ ᱵᱟᱝ ᱫᱤᱥᱚᱢ ᱦᱚᱲ, ᱡᱚᱛᱚ ᱦᱚᱲ ᱥᱟᱯᱳᱨᱴ ᱞᱮ ᱛᱟᱦᱮᱱ ᱠᱟᱱᱟ, ᱴᱷᱤᱠ ᱜᱮᱭᱟ? ᱴᱷᱤᱠ ᱜᱮᱭᱟ, ᱟᱹᱰᱤ ᱟᱹᱰᱤ ᱥᱟᱨᱦᱟᱣ, ᱢᱟ ᱡᱚᱦᱟᱨ ᱜᱮ᱾ ᱴᱷᱤᱠ ᱜᱮᱭᱟ, ᱢᱟ ᱡᱚᱦᱟᱨ ᱜᱮ᱾